ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱤᱧ ᱞᱟᱹᱭ ᱟᱵᱚᱱᱟ ᱡᱮ ᱚᱠᱟ ᱚᱞᱪᱤᱠᱤ ᱞᱤᱯᱤ, ᱱᱚᱣᱟ ᱚᱞᱪᱤᱠᱤ ᱞᱤᱯᱤ ᱨᱮᱠᱚ ᱢᱮᱱᱮᱫ ᱠᱟᱱᱟ ᱟᱭᱢᱟ ᱦᱚᱲ, ᱚᱞᱪᱤᱠᱤ ᱫᱚ ᱵᱨᱟᱦᱢᱤ ᱞᱤᱯᱤ ᱠᱷᱚᱡ ᱠᱚ ᱛᱩᱢᱟᱹᱞ ᱠᱟᱫᱟ᱾ ᱟᱨ ᱱᱚᱣᱟ ᱫᱚ ᱢᱤᱫᱴᱮᱡ ᱠᱩᱢᱵᱽᱲᱩ ᱞᱤᱯᱤ ᱠᱟᱱᱟ᱾ ᱢᱮᱱᱠᱷᱟᱱ ᱚᱱᱟ ᱵᱟᱵᱚᱫ ᱡᱟᱦᱟᱱᱟᱜ ᱤᱧ ᱵᱟᱹᱧ ᱨᱚᱲᱟ᱾ ᱡᱟᱦᱟᱸ ᱠᱷᱚᱡ ᱠᱚ ᱠᱩᱢᱵᱽᱲᱩ ᱟᱠᱟᱫ ᱥᱮ ᱡᱟᱦᱟᱸ ᱠᱷᱚᱡ ᱠᱚ ᱛᱩᱢᱟᱹᱞ ᱟᱠᱟᱫ, ᱚᱱᱟ ᱠᱚ ᱚᱱᱛᱮ ᱵᱟᱹᱧ ᱪᱟᱞᱟᱜ ᱠᱟᱱᱟ᱾ ᱤᱧ ᱫᱚ ᱱᱚᱣᱟ ᱜᱤᱧ ᱢᱮᱱᱮᱫ ᱠᱟᱱᱟ ᱡᱮ ᱥᱟᱱᱛᱟᱞᱤ ᱯᱟᱹᱨᱥᱤ ᱯᱩᱥᱴᱟᱹᱣ ᱡᱮᱢᱚᱱ ᱦᱩᱭᱩᱜ, ᱯᱩᱥᱴᱟᱹᱣ ᱚᱞᱚᱜ, ᱢᱮᱱᱠᱷᱟᱱ ᱱᱚᱣᱟ ᱚᱞᱪᱤᱠᱤ ᱞᱤᱯᱤ ᱛᱮ ᱯᱩᱥᱴᱟᱹᱣ ᱵᱟᱱᱟᱱ ᱦᱚᱸ ᱵᱟᱝ ᱵᱟᱱᱟᱱᱚᱜ ᱠᱟᱱᱟ᱾ ᱵᱟᱱᱟᱱ ᱢᱟᱱᱮ ᱞᱤᱯᱤ ᱨᱮᱭᱟᱜ ᱧᱩᱛᱩᱢ ᱡᱩᱫᱟᱹ ᱢᱮᱱᱟᱜᱼᱟ, ᱥᱮ ᱱᱚᱣᱟ ᱨᱮᱭᱟᱜ ᱡᱩᱫᱟᱹ ᱩᱪᱪᱟᱨᱚᱱ ᱦᱩᱭᱩᱜ ᱠᱟᱱᱟ᱾ ᱟᱨ ᱚᱱᱠᱟ ᱞᱮᱠᱟᱛᱮ ᱥᱟᱱᱛᱟᱞᱤ ᱥᱟᱵᱟᱫ ᱨᱮᱭᱟᱜ ᱚᱱᱟ ᱵᱟᱭ ᱥᱟᱵ ᱫᱟᱲᱮᱭᱟᱜ ᱠᱟᱱᱟ᱾ ᱚᱱᱟ ᱞᱮᱠᱟᱛᱮ ᱤᱧ ᱫᱚᱧ ᱢᱮᱱᱮᱫ ᱠᱟᱱᱟ, ᱱᱚᱣᱟ ᱫᱚ ᱟᱹᱰᱤ ᱵᱮᱲᱵᱟᱜ ᱜᱮᱭᱟ ᱟᱨ ᱱᱚᱣᱟ ᱫᱚ ᱟᱹᱰᱤ ᱵᱮᱠᱟᱨ ᱞᱤᱯᱤ ᱠᱟᱱᱟ᱾ ᱢᱮᱱᱠᱷᱟᱱ ᱚᱠᱟ ᱠᱚ ᱢᱮᱱᱮᱫ ᱠᱟᱱ, ᱛᱩᱢᱟᱹᱞ ᱠᱟᱫᱟ ᱠᱚ, ᱱᱚᱣᱟ ᱫᱚ ᱟᱭᱢᱟ ᱯᱟᱹᱨᱥᱤ ᱨᱮ ᱱᱚᱝᱠᱟ ᱥᱟᱵᱟᱫ ᱠᱚ ᱢᱤᱞᱟᱹᱜ ᱠᱟᱱᱟ᱾ ᱟᱨ ᱚᱱᱠᱟ ᱞᱮᱠᱟᱛᱮ ᱩᱱᱠᱩ ᱦᱚᱸ ᱵᱟᱠᱚ ᱢᱮᱱ ᱠᱮᱭᱟ ᱡᱮ ᱱᱚᱣᱟ ᱦᱚᱪᱚ ᱯᱮ ᱛᱩᱢᱟᱹᱞ ᱟᱠᱟᱫ ᱱᱚᱣᱟ ᱠᱷᱚᱡ, ᱱᱚᱣᱟ ᱦᱚᱸ ᱵᱟᱝ ᱦᱩᱭᱩᱜ ᱡᱟᱹᱨᱩᱲ ᱠᱟᱱᱟ᱾ ᱢᱮᱱᱠᱷᱟᱱ ᱚᱱᱟ ᱠᱚ ᱵᱷᱟᱥᱟ ᱨᱮᱱ ᱟᱹᱠᱤᱞᱟᱱ ᱦᱚᱲ ᱪᱮᱫᱟᱜ ᱵᱟᱠᱚ ᱢᱮᱱᱫᱟ? ᱟᱫᱚ ᱚᱱᱟᱜᱮ ᱤᱧ ᱞᱟᱹᱭ ᱟᱵᱚᱱᱟ ᱡᱮ ᱮᱴᱟᱜ ᱮᱴᱟᱜ ᱯᱟᱹᱨᱥᱤ ᱨᱮ ᱚᱠᱟ ᱠᱚ ᱟᱠᱷᱚᱨ ᱢᱤᱞᱟᱹᱜ ᱠᱟᱱᱟ, ᱚᱱᱟ ᱠᱚ ᱤᱧ ᱱᱚᱰᱮ ᱱᱚᱣᱟ ᱵᱳᱨᱰ ᱨᱮ ᱚᱞ ᱠᱟᱛᱮ ᱤᱧ ᱧᱮᱞ ᱦᱚᱪᱚ ᱯᱮᱭᱟ᱾ ᱟᱨ ᱚᱱᱠᱟ ᱞᱮᱠᱟ ᱟᱯᱮ ᱧᱮᱞ ᱛᱟᱵᱚᱱ ᱯᱮ ᱟᱨ ᱟᱯᱮ ᱚᱱᱟ ᱠᱚ ᱨᱮᱭᱟᱜ ᱛᱩᱞᱟᱹ ᱡᱚᱠᱷᱟᱭ ᱯᱮ᱾ ᱟᱨ ᱤᱧ ᱛᱤᱱᱟᱹᱜ ᱥᱚᱴᱷᱤᱠ ᱤᱧ ᱨᱚᱲ ᱮᱫᱟ ᱥᱮ ᱥᱟᱹᱨᱤᱧ ᱨᱚᱲ ᱮᱫᱟ, ᱚᱱᱟ ᱠᱚ ᱟᱯᱮ ᱠᱚᱢᱮᱱᱴ ᱦᱚᱛᱮ ᱛᱮ ᱵᱟᱰᱟᱭ ᱦᱚᱪᱚᱧ ᱯᱮ᱾ ᱡᱮ ᱟᱯᱮ ᱡᱟᱦᱟᱸ ᱞᱮᱠᱟ ᱜᱮ ᱠᱚᱢᱮᱱᱴ, ᱟᱯᱮᱭᱟᱜ ᱠᱚᱢᱮᱱᱴ ᱟᱹᱰᱤ ᱢᱟᱱᱚᱛ ᱥᱟᱞᱟᱜ ᱤᱧ ᱟᱛᱟᱝ ᱫᱟᱨᱟᱢ ᱮᱫᱟ᱾ ᱟᱨ ᱱᱚᱣᱟ ᱠᱚᱢᱮᱱᱴ ᱠᱚ ᱤᱧ ᱰᱤᱥᱮᱵᱚᱞ ᱠᱟᱛᱮ ᱵᱟᱹᱧ ᱠᱚᱢᱮᱱᱴ ᱦᱚᱪᱚ ᱟᱯᱮ, ᱚᱱᱟ ᱦᱚᱸ ᱤᱧᱤᱧ ᱪᱤᱠᱟᱹ ᱫᱟᱲᱮᱭᱟᱜᱼᱟ᱾ ᱢᱮᱱᱠᱷᱟᱱ ᱤᱧ ᱱᱚᱣᱟ ᱠᱚ ᱠᱚᱢᱮᱱᱴ ᱵᱟᱹᱧ ᱰᱤᱥᱮᱵᱚᱞᱟ᱾ ᱟᱯᱮ ᱠᱚᱢᱮᱱᱴ ᱯᱮ, ᱟᱨ ᱪᱮᱫ ᱞᱮᱠᱟ ᱯᱮ ᱠᱚᱢᱮᱱᱴᱟ, ᱟᱯᱮᱭᱟᱜ ᱠᱚᱢᱮᱱᱴ ᱡᱚᱛᱚ ᱜᱮ ᱤᱧ ᱯᱟᱲᱦᱟᱣ ᱮᱫᱟ ᱥᱮ ᱧᱮᱞ ᱮᱫᱟ᱾ ᱚᱱᱟ ᱤᱭᱟᱹᱛᱮ ᱟᱯᱮ ᱠᱚᱢᱮᱱᱴ ᱟᱞᱚᱯᱮ ᱦᱤᱲᱤᱧ ᱛᱟᱵᱚᱱᱟ, ᱟᱯᱮ ᱠᱚᱢᱮᱱᱴ ᱯᱮ᱾ ᱟᱫᱚ ᱫᱮᱞᱟ ᱱᱚᱣᱟ ᱠᱚ ᱚᱞ ᱠᱟᱛᱮ ᱤᱧ ᱞᱟᱹᱭ ᱟᱵᱚᱱᱟ ᱡᱮ ᱪᱮᱫ ᱠᱚ ᱟᱠᱷᱚᱨ ᱨᱮ ᱚᱠᱟ ᱠᱚ ᱥᱚᱸᱜᱮ ᱢᱤᱞᱟᱹᱜ ᱠᱟᱱᱟ᱾ ᱱᱚᱰᱮᱧ ᱚᱞᱟ, ᱱᱚᱰᱮ ᱦᱚᱸᱜᱼᱚᱭ ᱜᱩᱞᱟᱹᱴ ᱜᱤᱧ ᱚᱞ ᱠᱮᱫᱟ᱾ ᱱᱚᱣᱟ ᱫᱚ ᱤᱝᱨᱮᱡᱤ ᱛᱮ O ᱵᱚᱱ ᱢᱮᱛᱟᱜ ᱠᱟᱱᱟ᱾ ᱱᱚᱣᱟ ᱜᱮ ᱩᱲᱤᱭᱟᱹ ᱛᱮᱫᱚ ᱴᱷᱟ ᱠᱚ ᱢᱮᱛᱟᱜ ᱠᱟᱱᱟ᱾ ᱱᱚᱣᱟ ᱜᱩᱞᱟᱹᱴ ᱜᱮ, ᱱᱚᱣᱟ ᱜᱮ ᱴᱷᱚ ᱠᱚ ᱢᱮᱛᱟᱜ ᱠᱟᱱᱟ ᱩᱲᱤᱭᱟᱹ ᱛᱮ᱾ ᱟᱨᱦᱚᱸ ᱱᱚᱰᱮᱧ ᱚᱞ ᱫᱟ ᱱᱚᱣᱟ ᱵᱟᱝᱞᱟ ᱛᱮ ᱜᱷᱚ ᱠᱚ ᱢᱮᱛᱟᱜ ᱠᱟᱱᱟ᱾ ᱵᱟᱝᱞᱟ ᱛᱮ ᱜᱷᱚ ᱠᱚ ᱢᱮᱛᱟᱜ ᱠᱟᱱᱟ, ᱢᱮᱱᱠᱷᱟᱡ ᱱᱮᱜᱼᱮ ᱱᱤᱝᱠᱟ ᱠᱚ ᱚᱞᱮᱫ ᱠᱟᱱᱟ, ᱱᱤᱭᱟᱹ ᱜᱮ ᱩᱲᱤᱭᱟᱹ ᱛᱮ ᱛᱚ ᱠᱚ ᱢᱮᱛᱟᱜ ᱠᱟᱱᱟ᱾ ᱟᱫᱚ ᱱᱚᱣᱟ ᱦᱚᱸ ᱢᱤᱞᱟᱹᱜ ᱠᱟᱱᱟ᱾ ᱡᱮᱞᱮᱠᱟ ᱵᱟᱝᱞᱟ ᱛᱮ ᱱᱚᱣᱟ ᱞᱚ ᱠᱚ ᱢᱮᱛᱟᱜ ᱠᱟᱱᱟ, ᱱᱚᱣᱟ ᱵᱟᱝᱞᱟ ᱛᱮ ᱞᱚ ᱠᱚ ᱢᱮᱛᱟᱜ ᱠᱟᱱᱟ, ᱟᱨ ᱱᱤᱭᱟᱹ ᱫᱷᱟᱨᱟ ᱜᱮ ᱦᱤᱱᱫᱤ ᱛᱮ ᱱᱚᱣᱟ ᱞᱚ᱾ ᱟᱫᱚ ᱱᱤᱭᱟᱹ ᱠᱚ ᱢᱤᱞᱟᱹᱜ ᱠᱟᱱᱟ᱾ ᱟᱨᱦᱚᱸ ᱱᱚᱰᱮ ᱱᱚᱣᱟ ᱳ ᱞᱮᱠᱟ ᱜᱤᱧ ᱚᱞᱟ, ᱱᱚᱜᱼᱚᱭ ᱱᱚᱣᱟ ᱳ ᱞᱮᱠᱟ ᱜᱤᱧ ᱚᱞ ᱠᱮᱫᱟ᱾ ᱱᱚᱣᱟ ᱦᱚᱸ ᱢᱟᱞᱭᱟᱞᱟᱢ ᱯᱟᱹᱨᱥᱤ ᱛᱮ ᱴᱷᱚ ᱠᱚ ᱢᱮᱛᱟᱜ ᱠᱟᱱᱟ᱾ ᱱᱚᱣᱟ ᱜᱮ ᱴᱷᱚ ᱠᱚ ᱢᱮᱛᱟᱜ ᱠᱟᱱᱟ ᱢᱟᱞᱭᱟᱞᱟᱢ ᱯᱟᱹᱨᱥᱤ ᱛᱮ᱾ ᱟᱨ ᱱᱚᱣᱟ ᱤᱝᱨᱮᱡᱤ ᱨᱮᱭᱟᱜ S ᱠᱟᱱᱟ᱾ ᱱᱚᱣᱟ S ᱜᱮ ᱢᱟᱞᱭᱟᱞᱟᱢ ᱯᱟᱹᱨᱥᱤ ᱛᱮᱫᱚ ᱴᱚ ᱨᱮᱭᱟᱜ ᱩᱪᱪᱟᱨᱚᱱ ᱦᱤᱡᱩᱜ ᱠᱟᱱᱟ, ᱥᱮ ᱴᱚ ᱠᱚ ᱢᱮᱛᱟᱜ ᱠᱟᱱᱟ᱾ ᱟᱨ ᱱᱚᱣᱟ S ᱜᱮ ᱚᱱᱟ ᱜᱤᱛᱤᱡ ᱛᱮᱠᱚ ᱤᱭᱟᱹᱭᱮᱫᱟ, ᱚᱞ ᱫᱟ ᱦᱚᱸᱜᱼᱚᱭ ᱱᱚᱝᱠᱟ᱾ ᱱᱚᱣᱟ ᱜᱮ ᱜᱚ ᱨᱮᱭᱟᱜ ᱢᱟᱱᱮ ᱠᱚ ᱦᱩᱭ ᱦᱚᱪᱚᱭᱮᱫᱟ᱾ ᱱᱚᱣᱟ ᱫᱚ ᱜᱚ ᱠᱚ ᱢᱮᱛᱟᱜ ᱠᱟᱱᱟ ᱢᱟᱞᱭᱟᱞᱟᱢ ᱛᱮ᱾ ᱟᱫᱚ ᱱᱚᱝᱠᱟ ᱟᱭᱢᱟ ᱢᱤᱞᱟᱹᱣ ᱢᱤᱞᱟᱹᱣ ᱟᱠᱷᱚᱨ ᱠᱚ ᱢᱮᱱᱟᱜᱼᱟ, ᱟᱨ ᱚᱱᱟᱛᱮ ᱟᱠᱚᱣᱟᱜ ᱯᱟᱹᱨᱥᱤ ᱠᱚ ᱦᱟᱨᱟ ᱵᱩᱨᱩᱭᱮᱫᱟ ᱟᱨ ᱚᱱᱠᱟ ᱠᱚ ᱚᱞᱮᱫ ᱠᱟᱱᱟ᱾ ᱢᱮᱱᱠᱷᱟᱱ ᱩᱱᱠᱩ ᱠᱚ ᱦᱚᱲ ᱵᱟᱠᱚ ᱢᱮᱱᱫᱟ ᱡᱮ ᱱᱚᱣᱟ ᱫᱚ ᱤᱝᱨᱮᱡᱤ ᱨᱮᱭᱟᱜ S ᱠᱟᱱᱟ, ᱥᱮ ᱱᱚᱣᱟ ᱫᱚ ᱤᱝᱨᱮᱡᱤ ᱨᱮᱭᱟᱜ O ᱠᱟᱱᱟ, ᱥᱮ ᱱᱚᱣᱟ ᱫᱚ ᱵᱟᱝᱞᱟ ᱨᱮᱭᱟᱜ ᱜᱷᱚ ᱠᱟᱱᱟ, ᱩᱲᱤᱭᱟᱹ ᱨᱮ ᱥᱚ ᱫᱚ ᱵᱟᱵᱚᱱ ᱢᱟᱱᱟᱣᱟ, ᱥᱮ ᱱᱚᱣᱟ ᱦᱚᱸ ᱦᱤᱱᱫᱤ ᱨᱮᱭᱟᱜ ᱞᱚ ᱠᱟᱱᱟ, ᱱᱚᱣᱟ ᱞᱮᱠᱟ ᱫᱚ ᱞᱚ ᱵᱟᱵᱚᱱ ᱚᱞᱟ ᱵᱟᱝᱞᱟ ᱛᱮ, ᱱᱚᱣᱟ ᱠᱚ ᱵᱟᱠᱚ ᱢᱮᱱᱮᱫ ᱠᱟᱱᱟ᱾ ᱢᱮᱱᱠᱷᱟᱱ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱞᱤᱯᱤ ᱠᱚ ᱢᱮᱱᱟᱜᱼᱟ, ᱢᱤᱫ ᱵᱟᱨ ᱦᱟᱱᱟ ᱯᱟᱹᱨᱥᱤ ᱨᱮᱭᱟᱜ ᱥᱮ ᱱᱚᱣᱟ ᱯᱟᱹᱨᱥᱤ ᱨᱮᱭᱟᱜ ᱚᱱᱠᱟ ᱢᱤᱞᱟᱹᱣ ᱦᱩᱭᱩᱜ ᱠᱟᱱ ᱜᱮᱭᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾